ᱟᱹᱰᱤ ᱥᱮᱫᱟᱭ ᱨᱮᱱᱟᱜ ᱠᱟᱛᱷᱟ᱾ ᱩᱱᱫᱚ ᱦᱚᱲ ᱛᱮᱦᱮᱧ ᱞᱮᱠᱟ ᱠᱩᱞᱟᱹᱭ ᱥᱮᱸᱫᱽᱨᱟ ᱵᱟᱝ ᱠᱚ ᱪᱟᱞᱟᱜ ᱠᱟᱱ ᱛᱟᱦᱮᱸᱫ᱾ ᱟᱨ ᱠᱩᱞᱟᱹᱭ ᱦᱚᱸ ᱦᱚᱲ ᱧᱮᱞᱛᱮ ᱵᱟᱝ ᱠᱚ ᱧᱤᱨᱮᱫ ᱠᱟᱱ ᱛᱟᱦᱮᱸᱫ᱾ ᱵᱤᱨ ᱨᱮᱱ ᱮᱴᱟᱜ ᱡᱟᱱᱣᱟᱨ ᱠᱚ ᱞᱮᱠᱟ ᱠᱩᱞᱟᱹᱭ ᱦᱚᱸ ᱢᱚᱱᱮ ᱛᱮᱫᱚ ᱟᱹᱰᱤ ᱫᱟᱲᱮᱭᱟᱱ ᱡᱟᱱᱣᱟᱨ ᱠᱚ ᱢᱚᱱᱮᱭᱮᱫ ᱛᱟᱦᱮᱸᱫ᱾ ᱟᱨ ᱠᱟᱹᱴᱤᱡ ᱡᱟᱱᱣᱟᱨ ᱦᱩᱭ ᱠᱟᱛᱮ ᱨᱮᱦᱚᱸ ᱟᱹᱰᱤ ᱛᱟᱥᱤᱞ ᱟᱨ ᱫᱮᱢᱟᱜᱽ ᱠᱚ ᱛᱟᱦᱮᱸ ᱠᱟᱱ ᱛᱟᱠᱚᱣᱟ᱾ ᱟᱫᱚ ᱢᱤᱫ ᱡᱚᱠᱷᱟᱡ ᱢᱤᱫᱴᱮᱱ ᱦᱚᱲ ᱦᱚᱨ ᱦᱚᱨ ᱛᱮ ᱚᱠᱟᱛᱮ ᱪᱚᱭ ᱪᱟᱞᱟᱜ ᱠᱟᱱ ᱛᱟᱦᱮᱸᱫ᱾ ᱪᱟᱞᱟᱣ ᱪᱟᱞᱟᱣ ᱛᱮ ᱦᱚᱨ ᱫᱷᱟᱨᱮ ᱨᱮ ᱢᱤᱫ ᱠᱩᱞᱟᱹᱭᱮ ᱧᱮᱞ ᱧᱟᱢ ᱠᱮᱫᱮᱭᱟ᱾ ᱠᱩᱞᱟᱹᱭ ᱫᱚ ᱠᱤᱛᱟᱹ ᱡᱷᱩᱨ ᱨᱮ ᱵᱩᱨᱩᱢ ᱟᱠᱟᱱᱟᱭ᱾ ᱟᱪᱠᱟ ᱟᱫᱚ ᱠᱤᱱ ᱵᱮᱸᱜᱮᱫ ᱧᱟᱯᱟᱢᱮᱱᱟ᱾ ᱟᱭᱳ ᱜᱳ! ᱠᱩᱞᱟᱹᱭ ᱫᱚ ᱵᱟᱭ ᱫᱟᱹᱲ ᱠᱟᱱ ᱟᱨᱦᱚᱸ ᱟᱨ ᱦᱚᱲ ᱦᱚᱸ ᱵᱟᱝ᱾ ᱵᱟᱱᱟᱨ ᱜᱮ ᱨᱟᱹᱜᱤ ᱥᱟᱺᱦᱤᱡ ᱠᱤᱱ ᱠᱚᱭᱚᱜ ᱡᱚᱝ ᱠᱟᱱᱟ᱾ ᱠᱩᱞᱟᱹᱭ ᱜᱮ ᱞᱟᱦᱟ ᱛᱮᱫᱚᱭ ᱢᱮᱱ ᱠᱮᱫᱟ, "ᱟᱢ ᱫᱚ ᱚᱠᱚᱭ? ᱱᱚᱛᱮ ᱦᱮᱡ ᱠᱟᱛᱮ ᱪᱮᱫᱟᱜ ᱮᱢ ᱵᱮᱨᱮᱫ ᱠᱤᱫᱤᱧᱟᱢ? ᱞᱟᱹᱭ ᱢᱮ, ᱵᱟᱝᱠᱷᱟᱱ ᱡᱚᱢ ᱢᱮᱭᱟᱞᱟᱝ᱾" ᱦᱚᱲᱮ ᱢᱮᱱ ᱠᱮᱫᱟ, "ᱤᱧ ᱫᱚ ᱦᱚᱲ, ᱟᱢ ᱜᱚᱜᱚᱡ ᱜᱤᱧ ᱦᱮᱡ ᱟᱠᱟᱱᱟ᱾" ᱠᱩᱞᱟᱹᱭ ᱢᱮᱱ ᱠᱮᱫᱟ, "ᱮᱦ, ᱟᱢᱟᱜ ᱥᱟᱦᱚᱥ ᱫᱚ ᱟᱹᱰᱤ ᱡᱳᱨ᱾ ᱵᱟᱰᱟᱭᱟᱢ, ᱟᱢ ᱠᱷᱚᱱ ᱫᱚ ᱫᱟᱲᱮ ᱜᱤᱭᱟᱹᱧ᱾" ᱦᱚᱲ ᱦᱚᱸ ᱠᱮᱴᱮᱡ ᱥᱟᱺᱦᱤᱡ ᱜᱮᱭ ᱢᱮᱱ ᱠᱮᱫᱟ, "ᱵᱟᱝ, ᱟᱢ ᱠᱷᱚᱱ ᱫᱚ ᱤᱧ ᱜᱤᱧ ᱫᱟᱲᱮ ᱜᱮᱭᱟ᱾" ᱱᱚᱝᱠᱟ ᱱᱚᱝᱠᱟ ᱛᱮ ᱟᱫᱚ ᱠᱷᱟᱹᱯᱟᱹᱨᱤᱭᱟᱹᱣ ᱠᱤᱱ ᱮᱦᱚᱵ ᱮᱱᱟ᱾ ᱩᱱᱨᱮ ᱦᱚᱲᱮ ᱢᱮᱱ ᱠᱮᱫᱟ, "ᱟᱪᱪᱷᱟ, ᱟᱢ ᱡᱟᱦᱟᱸ ᱫᱟᱨᱮ ᱵᱩᱴᱟᱹ ᱨᱮ ᱢᱮᱱᱟᱢ, ᱚᱱᱟ ᱫᱟᱨᱮ ᱨᱮᱭᱟᱜ ᱛᱤᱱᱟᱹᱜ ᱥᱟᱠᱟᱢ ᱦᱚᱭ ᱛᱮ ᱧᱩᱨᱩᱜᱼᱟ? ᱦᱟᱞᱟᱝ ᱡᱟᱣᱨᱟᱭ ᱟᱨ ᱤᱧ ᱦᱚᱸ ᱡᱟᱦᱟᱸ ᱫᱟᱨᱮ ᱵᱩᱴᱟᱹ ᱨᱮ ᱢᱤᱱᱟᱹᱧ, ᱱᱚᱣᱟ ᱠᱷᱚᱱ ᱛᱤᱱᱟᱹᱜ ᱥᱟᱠᱟᱢ ᱧᱩᱨᱩᱜᱼᱟ, ᱦᱟᱞᱟᱝ ᱡᱟᱣᱨᱟᱭᱤᱧ᱾ ᱡᱟᱦᱟᱸᱭᱟᱜ ᱰᱷᱮᱨᱚᱜᱼᱟ, ᱩᱱᱤ ᱜᱮᱞᱟᱝ ᱫᱟᱲᱮᱜᱼᱟ᱾" ᱱᱚᱣᱟ ᱠᱟᱛᱷᱟ ᱟᱸᱡᱚᱢ ᱠᱟᱛᱮ ᱠᱩᱞᱟᱹᱭ ᱫᱚ ᱟᱹᱰᱤᱭ ᱨᱟᱹᱥᱠᱟᱹᱭᱮᱱᱟ᱾ ᱢᱚᱱᱮ ᱢᱚᱱᱮᱛᱮ ᱢᱮᱱ ᱟᱱᱟ, "ᱳᱦ, ᱤᱧᱟᱹᱜ ᱫᱟᱨᱮ ᱨᱮᱱᱟᱜ ᱥᱟᱠᱟᱢ ᱛᱚ ᱟᱹᱰᱤ ᱯᱷᱮᱰ ᱨᱮ᱾ ᱞᱚᱜᱚᱱ ᱜᱮ ᱦᱟᱞᱟᱝ ᱡᱟᱣᱨᱟᱭᱤᱧ᱾ ᱟᱨ ᱩᱱᱤ ᱦᱚᱲᱟᱜ ᱫᱟᱨᱮ ᱥᱟᱠᱟᱢ ᱢᱟ ᱟᱹᱰᱤ ᱩᱥᱩᱞ ᱨᱮ, ᱥᱟᱠᱟᱢ ᱧᱩᱨᱦᱟᱹ ᱡᱚᱠᱷᱟᱱ ᱦᱚᱭ ᱨᱮ ᱟᱹᱰᱤ ᱥᱟᱺᱜᱤᱧ ᱨᱮ ᱧᱩᱨᱦᱟᱹᱜᱼᱟ, ᱛᱟᱦᱞᱮ ᱤᱧ ᱜᱮ ᱥᱟᱠᱟᱢ ᱰᱷᱮᱨᱤᱧ ᱦᱟᱞᱟᱝ ᱫᱟᱲᱮᱭᱟᱜᱼᱟ ᱟᱨ ᱤᱧ ᱜᱤᱧ ᱡᱤᱛᱠᱟᱹᱨᱚᱜᱼᱟ᱾" ᱟᱫᱚ ᱩᱱᱨᱮ ᱠᱩᱞᱟᱹᱭ ᱢᱮᱱ ᱠᱮᱫᱟ, "ᱡᱩᱫᱤ ᱤᱧᱤᱧ ᱫᱟᱲᱮᱜ, ᱮᱸᱰᱮᱠᱷᱟᱱ ᱟᱢᱟᱜ ᱩᱵ ᱦᱚᱸ ᱩᱵ, ᱤᱡ ᱦᱚᱸ ᱤᱡ ᱵᱟᱹᱧ ᱵᱟᱹᱜᱤᱭᱟᱛᱟᱢᱟ᱾" ᱦᱚᱲ ᱦᱚᱸ ᱚᱱᱠᱟ ᱜᱮᱭ ᱢᱮᱱ ᱠᱮᱫᱟ, "ᱤᱧ ᱦᱚᱸ ᱡᱩᱫᱤᱧ ᱫᱟᱲᱮᱜᱼᱟ, ᱮᱸᱰᱮᱠᱷᱟᱱ ᱟᱢᱟᱜ ᱩᱵ ᱦᱚᱸ ᱩᱵ, ᱤᱡ ᱦᱚᱸ ᱤᱡ ᱵᱟᱞᱟᱝ ᱵᱟᱹᱜᱤᱭᱟᱛᱟᱢᱟ, ᱡᱷᱚᱛᱚᱧ ᱡᱚᱢ ᱛᱟᱢᱟ᱾" ᱚᱱᱠᱟ ᱠᱟᱛᱮ ᱦᱮᱯᱨᱟᱣ ᱫᱚ ᱮᱦᱚᱵ ᱮᱱᱟ᱾ ᱦᱚᱲ ᱫᱚ ᱥᱟᱨᱡᱚᱢ ᱫᱟᱨᱮ ᱵᱩᱴᱟᱹ ᱨᱮᱭ ᱛᱟᱦᱮᱸ ᱠᱟᱱᱟ᱾ ᱢᱟᱜᱽ ᱵᱚᱸᱜᱟ, ᱥᱟᱠᱟᱢ ᱫᱚ ᱱᱟᱥᱮ ᱦᱚᱭ ᱛᱮᱜᱮ ᱧᱩᱨᱦᱟᱹ ᱜᱚᱫᱚᱜ ᱠᱟᱱᱟ᱾ ᱠᱷᱟᱱ ᱩᱱᱤ ᱦᱚᱲ ᱫᱚ ᱦᱟᱞᱟᱝ ᱠᱟᱛᱮ ᱠᱩᱞᱟᱹᱭ ᱥᱩᱨ ᱨᱮᱭ ᱡᱟᱣᱨᱟᱭᱮᱫᱟ᱾ ᱱᱚᱛᱮ ᱠᱩᱞᱟᱹᱭ ᱫᱚ ᱢᱤᱫᱴᱮᱱ ᱦᱚᱸ ᱥᱟᱠᱟᱢ ᱵᱟᱝ ᱧᱩᱨᱦᱟᱹᱜ ᱟᱭ ᱠᱟᱱᱟ᱾ ᱮᱱᱛᱮ ᱠᱤᱛᱟᱹ ᱥᱟᱠᱟᱢ ᱫᱚ ᱧᱩᱨᱦᱟᱹᱜ ᱛᱮ ᱵᱤᱪᱠᱚᱢ ᱜᱚᱡ ᱠᱟᱛᱮ ᱦᱚᱸ ᱫᱟᱨᱮ ᱨᱮᱜᱮ ᱛᱟᱦᱮᱸ ᱮᱱᱟ᱾ ᱠᱩᱞᱟᱹᱭ ᱫᱚ ᱠᱤᱛᱟᱹ ᱥᱟᱠᱟᱢ ᱠᱚᱭᱚᱜ ᱨᱮᱜᱮ ᱛᱟᱦᱮᱸᱭᱮᱱᱟ᱾ ᱦᱟᱞᱟᱝ ᱫᱚ ᱵᱟᱭ ᱦᱟᱞᱟᱝ ᱫᱟᱲᱮᱭᱟᱫᱟ᱾ ᱱᱚᱝᱠᱟ ᱠᱟᱛᱮ ᱦᱮᱯᱨᱟᱣ ᱨᱮ ᱦᱚᱲ ᱜᱮᱭ ᱡᱤᱛᱠᱟᱹᱨ ᱮᱱᱟ ᱟᱨ ᱠᱩᱞᱟᱹᱭ ᱫᱚ ᱵᱟᱭ ᱫᱟᱲᱮ ᱞᱮᱱᱛᱮ ᱦᱚᱲ ᱴᱷᱮᱱ ᱮ ᱜᱚᱡ ᱦᱚᱪᱚᱭᱮᱱᱟ᱾ ᱩᱱᱨᱮ ᱩᱱᱤ ᱦᱚᱲ ᱫᱚ ᱠᱩᱞᱟᱹᱭᱟᱜ ᱩᱵ ᱤᱡ ᱪᱮᱫ ᱦᱚᱸ ᱵᱟᱭ ᱜᱤᱰᱤ ᱞᱮᱫᱟ᱾ ᱚᱱᱟᱛᱮ ᱱᱮᱛᱟᱨ ᱦᱚᱸ ᱦᱚᱲ ᱦᱚᱯᱚᱱ ᱫᱚ ᱠᱩᱞᱟᱹᱭ ᱠᱚ ᱜᱚᱡ ᱞᱮᱠᱚ ᱠᱷᱟᱱ ᱠᱩᱞᱟᱹᱭᱟᱜ ᱪᱮᱫ ᱛᱮᱫ ᱦᱚᱸ ᱵᱟᱝ ᱠᱚ ᱜᱤᱰᱤ ᱠᱟᱜ ᱛᱟᱠᱚᱣᱟ᱾ ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾ ᱟᱸᱡᱚᱢᱮᱫ ᱛᱟᱦᱮᱸ ᱟᱯᱮ ᱠᱟᱹᱦᱱᱤ ᱢᱟᱨᱮ ᱦᱚᱲ ᱠᱟᱹᱦᱱᱤ ᱯᱩᱛᱷᱤ ᱠᱷᱚᱱ ᱦᱚᱲ ᱟᱨ ᱠᱩᱞᱟᱹᱭᱟᱜ ᱠᱟᱹᱦᱱᱤ᱾ ᱛᱩᱢᱟᱹᱞ ᱟᱠᱟᱫᱟᱭ ᱰᱚᱠᱴᱚᱨ ᱫᱷᱤᱨᱮᱱᱫᱨᱚᱱᱟᱛᱷ ᱵᱟᱥᱠᱮ᱾ ᱠᱟᱹᱦᱱᱤ ᱡᱩᱫᱤ ᱯᱮ ᱠᱩᱥᱤ ᱠᱟᱫᱟ, ᱮᱱᱠᱷᱟᱱ ᱢᱤᱫᱴᱟᱝ ᱞᱟᱭᱤᱠ, ᱟᱨ ᱱᱚᱝᱠᱟ ᱜᱮ ᱡᱩᱫᱤ ᱠᱟᱹᱦᱱᱤ ᱟᱸᱡᱚᱢ ᱨᱮᱱᱟᱜ ᱨᱟᱹᱥᱠᱟᱹ ᱢᱮᱱᱟᱜ ᱛᱟᱯᱮᱭᱟ, ᱮᱱᱠᱷᱟᱱ ᱱᱚᱣᱟ ᱪᱮᱱᱮᱞ ᱥᱟᱵᱥᱠᱨᱟᱭᱤᱵ ᱠᱟᱛᱮ ᱫᱚᱦᱚᱭ ᱛᱟᱵᱚᱱ ᱯᱮ᱾ ᱡᱚᱦᱟᱨ᱾